One, please. One, two, three, four. ᱡᱚᱞᱫᱤ, ᱡᱚᱞᱫᱤ, ᱡᱚᱞᱫᱤ᱾ চলো। ব্যানার একটু পরে এসছি তো, আমি বলি ব্যানারটা হচ্ছে না কেন? একটু পরে এসছি। পরে এসছি। পরে এসছি, দেখো। আমাকে একটা তুলে দে। আমাকে একটা তুলে দে। এরকম করে ব্যাকগ্রাউন্ড ট্যাকগ্রাউন্ড থাকবে, বড় করে। Background, background. দাঁড়িয়ে না, বসে করো বাবু। ᱦᱮᱸ, ᱛᱚ ᱡᱚᱦᱟᱨ ᱜᱮ ᱜᱟᱛᱮ ᱠᱚ, ᱱᱚᱜᱼᱚᱭ ᱩᱫᱚᱭᱜᱤᱨᱤ ᱵᱩᱨᱩ ᱨᱟᱠᱟᱵ ᱦᱩᱭ ᱞᱮᱱᱟ, ᱜᱩᱦᱟ, ᱩᱫᱚᱭᱜᱤᱨᱤ ᱜᱩᱦᱟ, ᱩᱲᱤᱥᱥᱟ, ᱵᱷᱩᱵᱽᱱᱮᱥᱚᱨ᱾ ᱟᱫᱚ ᱱᱚᱜᱼᱚᱭ ᱟᱬᱜᱚᱱ ᱦᱩᱭᱩᱜ ᱠᱟᱱᱟ ᱱᱤᱛᱚᱜ ᱫᱚ᱾ ᱮᱱᱟᱱ ᱨᱮᱧ ᱫᱮᱡ ᱠᱟᱱ ᱛᱟᱦᱮᱱᱟ᱾ ᱟᱥᱚᱞᱮ ᱦᱟᱱᱟᱴᱟᱜ ᱨᱮ ᱢᱮᱢᱳᱨᱤ ᱯᱷᱩᱞ ᱟᱠᱟᱱ ᱛᱤᱧᱟᱹ᱾ ᱟᱫᱚ ᱱᱤᱛᱚᱜ ᱫᱚ ᱱᱚᱣᱟᱴᱟᱜ ᱛᱤᱧ ᱛᱩᱞᱟᱹᱣᱮᱜᱼᱟ᱾ ᱱᱤᱛᱚᱜ ᱫᱚ ᱦᱟᱱᱟ ᱵᱩᱨᱩ ᱨᱤᱧ ᱫᱮᱡᱚᱜᱼᱟ, ᱦᱟᱱᱟᱴᱟᱜ ᱨᱮ᱾ ᱟᱨ ᱱᱚᱜᱼᱚ ᱱᱚᱣᱟ ᱠᱚ ᱱᱚᱜᱼᱚ ᱱᱚᱝᱠᱟ ᱛᱟᱦᱮᱸ ᱞᱮᱱᱟ, ᱱᱚᱰᱮ ᱦᱚᱸ ᱱᱚᱜᱼᱚ ᱱᱚᱝᱠᱟ ᱤᱭᱟᱹ ᱠᱚ ᱛᱟᱦᱮᱸ ᱞᱮᱱᱟ, ᱡᱟᱭᱜᱟ ᱠᱚ᱾ ᱥᱩᱫᱷᱩ ᱫᱷᱤᱨᱤ, ᱫᱷᱤᱨᱤ ᱵᱷᱤᱛᱤᱨ ᱨᱮ ᱫᱷᱤᱨᱤ ᱜᱷᱚᱸᱜᱚᱨ, ᱡᱟᱦᱟᱸ ᱫᱚ ᱞᱟᱹᱭ ᱫᱟᱠᱚ ᱜᱩᱦᱟ ᱟᱨᱠᱤ᱾ ᱟᱨ ᱱᱚᱜᱼᱚ ᱱᱚᱝᱠᱟ᱾ ᱡᱟᱦᱟᱸᱭ ᱡᱩᱫᱤ ᱦᱟᱱᱟᱴᱟᱜ ᱵᱷᱤᱰᱤᱭᱳ ᱵᱟᱝ ᱯᱮ ᱧᱮᱞ ᱠᱟᱜᱼᱟ, ᱧᱮᱞ ᱯᱮ, ᱟᱯᱞᱳᱰ ᱢᱮᱱᱟᱜᱼᱟ᱾ ᱟᱨ ᱱᱚᱸᱰᱮᱱᱟᱜ ᱚᱵᱚᱥᱛᱷᱟ ᱫᱚ ᱱᱚᱜᱼᱚ ᱱᱚᱝᱠᱟ, ᱟᱹᱰᱤ ᱤᱭᱟᱹ ᱜᱮ, ᱫᱷᱤᱨᱤ ᱨᱮᱱᱟᱜ ᱜᱮ ᱠᱚ, ᱯᱟᱹᱦᱤᱞ ᱨᱮᱱ ᱨᱟᱡᱟ ᱨᱟᱱᱤ ᱠᱚᱠᱚ ᱛᱟᱦᱮᱸ ᱞᱮᱱᱟ ᱱᱚᱸᱰᱮ᱾ ᱟᱫᱚ ᱫᱷᱤᱨᱤ ᱨᱮᱱᱟᱜ ᱠᱚ ᱚᱲᱟᱜ ᱦᱚᱪᱚ ᱞᱮᱫ ᱠᱚᱣᱟ᱾ ᱯᱟᱹᱦᱤᱞ ᱫᱚ ᱫᱟᱞᱟᱱ ᱚᱲᱟᱜ ᱨᱮᱱᱟᱜ ᱩᱱᱟᱹᱜ ᱤᱭᱟᱹ ᱵᱮᱯᱟᱨ ᱠᱚ ᱵᱟᱝ ᱛᱟᱦᱮᱸ ᱞᱮᱱᱟ᱾ ᱱᱮᱜᱼᱮ ᱱᱮᱛᱟᱨ ᱠᱚ ᱚᱲᱟᱜ ᱵᱟᱲᱟᱣ ᱠᱟᱜᱼᱟ᱾ ᱱᱤᱭᱟᱹ ᱯᱚᱨᱮ ᱟᱫᱚ ᱦᱟᱱᱟᱴᱟᱜ ᱤᱭᱟᱹ ᱨᱤᱧ ᱫᱮᱡᱚᱜᱼᱟ, ᱦᱟᱱᱟᱴᱟᱜ ᱨᱤᱧ ᱫᱮᱡᱚᱜᱼᱟ᱾ ᱱᱚᱣᱟ ᱫᱚ ᱱᱚᱜᱼᱚ ᱱᱚᱝᱠᱟ, ᱱᱚᱸᱰᱮ ᱠᱷᱚᱱᱟᱜ ᱯᱮ ᱧᱮᱞᱮᱜᱼᱟ, ᱱᱚᱜᱼᱚ ᱱᱚᱛᱮ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱦᱟᱱᱮ ᱦᱟᱱᱟ ᱵᱩᱨᱩ ᱪᱮᱛᱟᱱᱤᱧ ᱫᱮᱡ ᱞᱮᱱᱟ ᱚᱸᱰᱮ᱾ ᱟᱨ ᱦᱟᱹᱲᱩ ᱠᱚ ᱫᱚᱢᱮ ᱢᱮᱱᱟᱜ ᱠᱚᱣᱟ᱾ ᱟᱨ ᱥᱟᱯᱷᱟ ᱥᱟᱹᱯᱷᱤ ᱠᱟᱹᱢᱤ ᱪᱟᱞᱟᱜ ᱠᱟᱱᱟ᱾ ᱱᱚᱛᱮᱧ ᱟᱬᱜᱚᱱ ᱠᱟᱹᱱᱟᱹᱧ, ᱱᱚᱜᱼᱚᱭ ᱱᱚᱛᱮ ᱟᱬᱜᱚ ᱛᱮ ᱟᱬᱜᱚ ᱛᱮ ᱠᱟᱹᱴᱤᱡ ᱤᱧ ᱛᱩᱞᱟᱹᱣᱮᱫᱼᱟ᱾ ᱟᱨ ᱦᱟᱱᱟ ᱵᱩᱨᱩ ᱨᱤᱧ ᱫᱮᱡᱚᱜᱼᱟ ᱦᱟᱸᱜ ᱠᱷᱟᱱ, ᱟᱫᱚ ᱚᱱᱟᱜᱮ ᱤᱧ ᱚᱸᱰᱮ ᱠᱷᱚᱱᱟᱜ ᱤᱧ ᱛᱩᱞᱟᱹᱣ ᱤᱫᱤᱭᱮᱫᱼᱟ᱾ ᱟᱨ ᱱᱚᱸᱰᱮᱱᱟᱜ ᱚᱵᱚᱥᱛᱷᱟ ᱦᱚᱸᱜᱼᱚ ᱱᱚᱝᱠᱟ᱾ ᱟᱥᱚᱞᱮ ᱫᱟᱜ ᱵᱳᱛᱚᱞᱤᱧ ᱥᱟᱵ ᱟᱠᱟᱫᱼᱟ ᱢᱤᱫᱴᱟᱝ, ᱟᱨ ᱠᱮᱢᱮᱨᱟ ᱵᱟᱹᱧ ᱟᱹᱪᱩᱨ ᱫᱟᱲᱮᱭᱟᱜ ᱠᱟᱱᱟ ᱦᱟᱱᱛᱮ ᱱᱟᱛᱮ᱾ ᱟᱨ ᱱᱚᱣᱟ ᱫᱚ ᱦᱩᱭᱩᱜ ᱠᱟᱱᱟ ᱞᱟᱛᱟᱨ ᱨᱮᱱᱟᱜ ᱵᱩᱨᱩ᱾ ᱱᱚᱰᱮ ᱢᱤᱫᱴᱟᱝ, ᱤᱧ ᱫᱚ ᱱᱚᱰᱮ ᱪᱮᱛᱟᱱ ᱩᱛᱟᱹᱨ ᱨᱤᱧ ᱨᱟᱠᱟᱵ ᱠᱟᱱᱟ᱾ ᱟᱨ ᱱᱩᱠᱩ ᱫᱚ ᱤᱭᱟᱹ ᱤᱭᱟᱹ ᱛᱮᱠᱚ ᱨᱟᱠᱟᱵ ᱠᱟᱱᱟ, ᱢᱤᱫ ᱥᱟᱶᱛᱮ ᱵᱟᱝ ᱠᱚ ᱨᱟᱠᱟᱵ ᱫᱟᱲᱮᱭᱟᱜ ᱠᱟᱱᱟ ᱢᱤᱫ ᱫᱷᱟᱣ ᱛᱮ᱾ ᱱᱚᱛᱮ ᱤᱧ ᱱᱚᱣᱟ ᱫᱷᱟᱨᱮ ᱪᱮᱫ ᱞᱮᱠᱟᱧ ᱧᱮᱞᱚᱜ ᱠᱟᱱᱟ? ᱟᱫᱚ ᱱᱤᱛᱚᱜ ᱫᱚ ᱦᱟᱱᱟᱴᱟᱜ ᱵᱩᱨᱩ ᱫᱮᱡᱚᱜ ᱦᱩᱭᱩᱜᱼᱟ, ᱦᱟᱱᱟᱴᱟᱜ ᱵᱩᱨᱩ᱾ ᱟᱫᱚᱧ ᱟᱬᱜᱚ ᱪᱟᱞᱟᱜ ᱠᱟᱱᱟ ᱱᱚᱣᱟᱴᱟᱜ ᱵᱩᱨᱩ ᱠᱷᱚᱱᱟᱜ, ᱱᱚᱣᱟᱴᱟᱜ ᱤᱭᱟᱹ ᱠᱷᱚᱱᱟᱜ, ᱜᱩᱦᱟ ᱠᱷᱚᱱᱟᱜ᱾ ᱟᱨ ᱱᱚᱣᱟ ᱫᱚ ᱩᱫᱚᱭᱜᱤᱨᱤ, ᱟᱨ ᱦᱟᱱᱟᱴᱟᱜ ᱫᱚ ᱦᱩᱭᱩᱜ ᱠᱟᱱᱟ ᱠᱷᱚᱱᱰᱚᱜᱤᱨᱤ᱾ ᱟᱨ ᱱᱚᱣᱟ ᱦᱚᱸᱧ ᱫᱮᱠᱷᱟᱣ ᱠᱮᱜᱼᱟ ᱮᱱᱟᱱ, ᱱᱚᱣᱟ ᱠᱚ᱾ ᱵᱟᱝ, ᱵᱟᱝ, ᱵᱟᱝ ᱠᱚ ᱫᱮᱡ ᱫᱟᱲᱮᱭᱟᱜ ᱠᱟᱱᱟ᱾ ওইটাতে সিঁড়ি ছিল, ওইটাতে। ওটা সিঁড়ি ছিল? হ্যাঁ, হ্যাঁ, ওই দিকটাতে সিঁড়ি ছিল। এই দেখ, ওই যে ঠাপ ঠাপ করা ছিল। হ্যাঁ, ওটাতে এতটা সোজা নয়, ওটাতে হালকা। ᱟᱨ ᱱᱩᱠᱩ ᱱᱚᱣᱟ ᱫᱷᱟᱨᱮ ᱠᱚ ᱫᱮᱡᱚᱜ ᱠᱟᱱᱟ᱾ ᱟᱨ ᱱᱚᱰᱮ ᱢᱤᱫᱴᱟᱝ ᱤᱧ ᱥᱮᱞᱯᱷᱤ ᱞᱮᱱ ᱜᱤᱧ ᱠᱟᱹᱴᱤᱡ᱾ ᱱᱩᱠᱩ ᱚᱵᱚᱥᱛᱷᱟ ᱯᱮ ᱧᱮᱞ ᱛᱟᱠᱚᱣᱟ ᱱᱚᱰᱮ ᱫᱮᱡᱚᱜ ᱛᱮᱜᱮ ᱪᱮᱫ ᱞᱮᱠᱟ᱾ এতক্ষণ উঠলো না, আমরা নেমে আসছি যে এইবার যাচ্ছে। ᱟᱨ ᱚᱱᱟ ᱦᱩᱭᱩᱜ ᱠᱟᱱᱟ ᱱᱚᱜᱼᱚ ᱱᱟ ᱤᱭᱟᱹ ᱠᱚ, ᱜᱩᱦᱟ ᱠᱚ᱾ ওইটা দিয়ে উঠো, ওইটা দিয়ে, সিঁড়ি আছে। ঢাল মন্দিরের সাইডে হয়ে সিঁড়ি আছে, সেই সিঁড়িটা দিয়ে উঠে ওটাতে লেভেল আছে, এতটা সোজা নয়। এইটা দিয়ে আর আসেনি। হ্যাঁ, এটা দিয়ে আসেনি, ওইটা দিয়ে সিঁড়ি আছে, ওদিকটা দিয়ে, ওটাতে এত উঁচু না। ᱟᱨ ᱱᱚᱣᱟ ᱫᱷᱟᱨᱮ ᱱᱚᱜᱼᱚ ᱱᱚᱝᱠᱟ᱾ ᱟᱨ ᱱᱚᱝᱠᱟ ᱛᱮᱫᱚ ᱱᱚᱜᱼᱚᱭ ᱟᱹᱰᱤ ᱫᱷᱟᱲᱥᱟᱝ ᱜᱮᱭᱟ᱾ ᱤᱧ ᱫᱚ ᱮᱱᱟᱱ ᱫᱮᱡᱚᱜ ᱥᱚᱢᱚᱭ ᱱᱚᱝᱠᱟ ᱛᱮ ᱵᱟᱹᱧ ᱫᱮᱡ ᱠᱟᱱᱟ, ᱦᱮᱸ, ᱚᱱᱟᱛᱮ ᱵᱟᱹᱧ ᱠᱚᱥᱴᱚ ᱠᱟᱱᱟ᱾ ᱟᱨ ᱥᱤᱲᱤ ᱢᱮᱱᱟᱜᱼᱟ ᱦᱟᱱᱠᱟ ᱛᱮ, ᱱᱚᱝᱠᱟ ᱛᱮ ᱟᱹᱰᱤ ᱦᱚᱲ ᱵᱟᱝᱠᱚ ᱫᱮᱡ ᱫᱟᱲᱮᱜ ᱜᱮᱭᱟ᱾ ᱜᱤᱫᱽᱨᱟᱹ ᱫᱚᱠᱚ ᱟᱹᱰᱤ ᱯᱤᱠᱟᱯ ᱛᱮᱠᱚ ᱨᱟᱠᱟᱵ ᱠᱟᱱᱟ᱾ ᱟᱨ ᱱᱚᱛᱮᱱᱟᱜ ᱚᱵᱚᱥᱛᱟ ᱱᱚᱜᱼᱚ ᱱᱚᱝᱠᱟ᱾ ᱱᱚᱜᱼᱚ ᱱᱟ ᱵᱩᱨᱩ ᱜᱤᱧ ᱫᱮᱡ ᱠᱟᱱ ᱛᱟᱦᱮᱱᱟ᱾ ᱟᱨ ᱧᱮᱞ ᱠᱮᱜ ᱟᱹᱧ, ᱱᱚᱜᱼᱚ ᱱᱚᱰᱮ ᱫᱚ ᱤᱱᱰᱤᱭᱟ ᱯᱷᱞᱟᱜᱽ ᱱᱚᱛᱮ ᱚᱴᱟᱝᱚᱜ ᱠᱟᱱᱟ᱾ ᱦᱟᱱᱟᱴᱟᱜ ᱵᱩᱨᱩ ᱱᱤᱛᱚᱜ ᱤᱧ ᱫᱮᱡᱚᱜ ᱞᱟᱹᱜᱤᱫ, ᱫᱮᱠᱷᱤ ᱛᱤᱱ ᱜᱷᱟᱹᱲᱤᱡ ᱞᱟᱜᱟᱣ ᱤᱧᱟᱹ᱾ ᱟᱨ ᱱᱚᱰᱮᱱᱟᱜ ᱵᱟᱜᱟᱱ ᱠᱚᱨᱮᱱᱟᱜ ᱠᱟᱴᱤᱝ ᱠᱚ ᱠᱟᱹᱢᱤ ᱠᱚ ᱪᱟᱞᱟᱜ ᱠᱟᱱᱟ ᱱᱚᱛᱮ᱾ ᱟᱨ ᱱᱚᱰᱮ ᱦᱩᱭᱩᱜ ᱠᱟᱱᱟ ᱧᱩ ᱫᱟᱜ᱾ ᱟᱨ ᱱᱚᱝᱠᱟ ᱛᱮ ᱱᱚᱜᱼᱚᱭ ᱱᱚᱰᱮ ᱪᱮᱫ ᱠᱚ ᱡᱟᱦᱟᱸᱭ ᱠᱚ ᱦᱟᱛᱟᱣ ᱛᱮᱱᱟᱜ ᱢᱮᱱᱟᱜ ᱠᱷᱟᱱ, ᱱᱚᱰᱮ ᱥᱢᱟᱨᱱᱤᱠᱟ, ᱢᱟᱱᱮ ᱱᱚᱰᱮᱱᱟᱜ ᱤᱭᱟᱹ ᱧᱟᱢᱚᱜᱼᱟ᱾ ᱤᱧ ᱫᱚ ᱱᱚᱝᱠᱟ ᱛᱤᱧ ᱨᱟᱠᱟᱵ ᱠᱟᱱ ᱛᱟᱦᱮᱱᱟ ᱮᱱᱟᱱ, ᱚᱱᱠᱟ ᱛᱮᱫᱚ ᱩᱱᱟᱹᱜ ᱵᱟᱝ ᱠᱚᱥᱴᱚ, ᱚᱱᱠᱟ ᱛᱮᱫᱚ ᱥᱤᱲᱤ ᱢᱮᱱᱟᱜᱼᱟ᱾ ᱟᱨ ᱱᱚᱝᱠᱟ ᱛᱮᱫᱚ ᱪᱮᱫ ᱞᱮᱠᱟ ᱧᱮᱞᱚᱜ ᱠᱟᱱᱟ, ᱦᱮᱸ, ᱱᱚᱝᱠᱟ ᱛᱮ ᱟᱹᱰᱤ ᱠᱚᱥᱴᱚ᱾ ᱱᱚᱝᱠᱟ ᱛᱮ ᱵᱟᱝ ᱠᱚ ᱫᱮᱡ ᱫᱟᱲᱮᱭᱟᱜ ᱠᱟᱱᱟ᱾ ᱤᱧ ᱫᱚ ᱦᱟᱱᱠᱟ ᱛᱤᱧ ᱫᱮᱡ ᱠᱟᱱ ᱛᱟᱦᱮᱱᱟ᱾ ᱟᱨ ᱱᱚᱰᱮ ᱢᱤᱫᱴᱟᱝ ᱥᱮᱞᱯᱷᱤᱧ ᱦᱟᱛᱟᱣ ᱞᱮᱜᱮ᱾ ᱟᱨ ᱫᱚ ᱱᱚᱜᱼᱚᱭ ᱱᱚᱛᱮᱧ ᱩᱰᱩᱠᱚᱜ ᱠᱟᱹᱱᱟᱹᱧ ᱟᱥᱛᱮ ᱟᱥᱛᱮ ᱜᱮᱴ ᱵᱟᱦᱟᱨ, ᱦᱟᱱᱟᱴᱟᱜ ᱨᱤᱧ ᱫᱮᱡᱚᱜ ᱞᱟᱹᱜᱤᱫ᱾ ᱟᱨ ᱱᱚᱰᱮ ᱫᱚ ᱡᱟᱦᱟᱱᱟᱜ ᱯᱮ ᱦᱟᱛᱟᱣ ᱠᱷᱟᱱ ᱫᱚ ᱚᱱᱟ ᱤᱭᱟᱹ ᱠᱚ ᱟᱹᱰᱤ ᱠᱤᱪᱷᱩ ᱢᱮᱱᱟᱜᱼᱟ, ᱤᱭᱟᱹ ᱛᱮᱱᱟᱜ, ᱢᱟᱱᱮ ᱦᱟᱛᱟᱣ ᱛᱮᱱᱟᱜ, ᱜᱤᱫᱽᱨᱟᱹ ᱠᱚᱣᱟᱜ ᱤᱭᱟᱹ ᱠᱚᱣᱟᱜ᱾ ᱤᱧ ᱫᱚ ᱟᱥᱚᱞᱮ ᱵᱷᱟᱹᱜᱽᱱᱟᱹ ᱢᱟᱱᱮ ᱩᱱᱤ ᱡᱚᱢᱟᱭ, ᱟᱫᱚ ᱚᱱᱠᱟ ᱞᱮᱠᱟᱱᱟᱜ ᱡᱷᱚᱛᱚ ᱠᱤᱪᱷᱩ ᱢᱟᱱᱮ ᱚᱱᱠᱟ ᱞᱮᱠᱟᱱᱟᱜ ᱵᱟᱹᱱᱩᱜᱼᱟ ᱡᱟᱦᱟᱸ ᱫᱚ ᱡᱚᱢ ᱛᱮ ᱵᱟᱝ ᱪᱷᱟᱰᱟᱜᱼᱟ ᱟᱨᱠᱤ, ᱱᱚᱣᱟ ᱫᱚ ᱜᱮᱨ ᱞᱮᱠᱷᱟᱱ ᱜᱮ ᱪᱷᱟᱰᱟᱜᱼᱟ᱾ ᱦᱮᱸ, ᱦᱟᱸᱰᱮ ᱠᱮᱴᱞᱤ ᱠᱚ ᱤᱭᱟᱹ ᱠᱚ ᱢᱮᱱᱟᱜᱼᱟ, ᱧᱮᱞ ᱧᱟᱢᱚᱜ ᱠᱟᱱᱟ, ᱦᱟᱱᱟ ᱫᱷᱟᱨᱮ ᱨᱮ ᱧᱮᱞ ᱮᱫᱟ᱾ ᱱᱤᱛᱚᱜ ᱫᱚ ᱦᱟᱱᱟ ᱵᱩᱨᱩ ᱨᱤᱧ ᱫᱮᱡᱚᱜᱼᱟ᱾ ᱱᱚᱸᱰᱮ ᱠᱷᱚᱱᱟᱜ ᱫᱚ ᱟᱫᱚ ᱧᱮᱞ ᱦᱩᱭᱱᱟ, ᱱᱚᱣᱟᱴᱟᱜ ᱫᱚᱧ ᱧᱮᱞ ᱠᱟᱜᱼᱟ, ᱴᱷᱤᱠ ᱟᱪᱷᱮ᱾ ᱱᱤᱛᱚᱜ ᱫᱚ ᱦᱟᱱᱟᱴᱟᱜ ᱤᱧ ᱪᱟᱞᱟᱜᱼᱟ᱾ ᱱᱚᱸᱰᱮ ᱱᱚᱜᱼᱚᱭ ᱵᱟᱦᱟᱨᱤᱧ ᱩᱰᱩᱠ ᱮᱱᱟ ᱱᱚᱣᱟ ᱫᱷᱟᱨᱮ᱾ ᱱᱤᱛᱚᱜ ᱫᱚ ᱦᱟᱱᱟᱴᱟᱜ ᱵᱩᱨᱩ ᱨᱤᱧ ᱫᱮᱡᱚᱜᱼᱟ᱾ ᱫᱮᱠᱷᱤ ᱚᱱᱟ ᱵᱩᱨᱩ ᱨᱮ ᱨᱟᱠᱟᱵ ᱞᱟᱹᱜᱤᱫ᱾ ᱟᱨ ᱴᱤᱠᱤᱴ ᱠᱟᱣᱩᱱᱴᱟᱨ ᱫᱚ ᱱᱚᱸᱰᱮ, ᱴᱤᱠᱤᱴ ᱫᱚᱧ ᱠᱟᱴᱟᱣ ᱠᱟᱜᱼᱟ ᱮᱱᱟᱱ ᱨᱮ᱾ ᱟᱨ ᱫᱮᱠᱷᱤ, ᱱᱤᱛᱚᱜ ᱫᱚ ᱠᱷᱚᱱᱰᱚᱜᱤᱨᱤᱧ ᱫᱮᱡᱚᱜᱼᱟ᱾ ᱩᱫᱚᱭᱜᱤᱨᱤ ᱫᱚᱧ ᱫᱮᱡ ᱞᱮᱱᱟ, ᱡᱟᱦᱟᱸ ᱫᱚ ᱱᱚᱣᱟᱴᱟᱜ, ᱱᱚᱸᱰᱮᱧ ᱫᱮᱡ ᱞᱮᱱᱟ᱾ ᱱᱚᱣᱟ ᱫᱚ ᱦᱩᱭᱩᱜ ᱠᱟᱱᱟ ᱩᱫᱚᱭᱜᱤᱨᱤ, ᱟᱨ ᱱᱚᱣᱟᱴᱟᱜ ᱦᱩᱭᱩᱜ ᱠᱟᱱᱟ ᱠᱷᱚᱱᱰᱚᱜᱤᱨᱤ᱾ ᱳᱨᱮ ᱵᱷᱟᱭ, ᱟᱫᱚ ᱱᱚᱸᱰᱮ ᱱᱚᱜᱼᱚᱭ ᱫᱮᱡᱚᱜ ᱠᱟᱹᱱᱟᱹᱧ, ᱫᱮᱠᱷᱤ ᱪᱮᱫ ᱠᱚ ᱞᱟᱹᱭᱟ ᱱᱚᱸᱰᱮ᱾ ᱟᱨ ᱱᱚᱸᱰᱮ ᱴᱤᱠᱤᱴ ᱠᱚ ᱧᱮᱞ ᱠᱮᱫ ᱛᱤᱧᱟᱹ, ᱠᱟᱨᱚᱱ ᱦᱟᱸᱰᱮᱱᱟᱜ ᱴᱤᱠᱤᱴ ᱜᱮ ᱱᱚᱸᱰᱮ ᱞᱟᱜᱟᱜᱼᱟ ᱟᱨᱠᱤ, ᱮᱠᱤ ᱜᱮᱭᱟ᱾ ᱱᱚᱸᱰᱮ ᱦᱩᱭᱩᱜ ᱠᱟᱱᱟ ᱥᱤᱲᱤ, ᱱᱚᱸᱰᱮ ᱥᱤᱲᱤᱧ ᱞᱮᱠᱷᱟ ᱠᱮᱜᱼᱟ ᱡᱮ ᱱᱚᱜᱼᱚ ᱱᱚᱸᱰᱮ ᱱᱩᱭ ᱫᱩᱲᱩᱵ ᱠᱟᱱ, ᱱᱚᱸᱰᱮ ᱠᱷᱚᱱᱟᱜ ᱯᱳᱭᱞᱳ ᱟᱨᱠᱤ ᱛᱤᱱᱟᱹᱜ ᱫᱷᱟᱯ ᱢᱮᱱᱟᱜᱼᱟ, 1, 2, 3, 4, 5, 6, 7, 8ᱴᱤ᱾ ᱱᱚᱸᱰᱮ ᱟᱴᱴᱤ ᱠᱟᱛᱮ ᱤᱧ ᱨᱟᱠᱟᱵ ᱠᱟᱱᱟ᱾ ᱱᱚᱸᱰᱮ ᱛᱤᱱᱟᱹᱜ ᱢᱮᱱᱟᱜᱼᱟ ᱱᱚᱣᱟᱴᱟᱜ ᱨᱤᱧ ᱧᱮᱞ ᱮᱫᱟ, 1, 2, 3, 4, 5, 6, 7, 8, 9, 10ᱴᱤ ᱢᱮᱱᱟᱜᱼᱟ᱾ ᱱᱚᱰᱮ ᱨᱮ 10ᱴᱤᱧ ᱨᱟᱠᱟᱵ ᱮᱱᱟ, ᱦᱟᱱᱟ ᱨᱮ ᱟᱴᱴᱤ, ᱱᱚᱣᱟ ᱨᱮ ᱛᱤᱱᱟᱹᱜ ᱤᱧ ᱨᱟᱠᱟᱵᱚᱜ ᱠᱟᱱᱟ, ᱚᱱᱛᱮ ᱠᱚ ᱥᱟᱯᱷᱟ ᱥᱟᱹᱯᱷᱤ ᱫᱟ, 1, 2, 3, 4, 5, 6, 7, 8ᱴᱤ, ᱱᱚᱣᱟ ᱨᱮ ᱟᱴᱴᱤ, ᱟᱨ ᱱᱚᱣᱟ ᱨᱮ ᱢᱤᱫ ᱫᱷᱟᱣ ᱤᱧ ᱧᱮᱞ ᱞᱮᱜᱮ, 1, 2, 3, 4, 5, 6, 7, 8, 9᱾ ᱳᱦ, ᱦᱮᱸ, ᱱᱚᱜᱼᱚᱭ ᱱᱚᱰᱮ ᱠᱷᱚᱱᱟᱜ ᱥᱩᱨᱩ ᱱᱚᱜᱼᱚᱭ ᱪᱮᱛᱟᱱ ᱥᱮᱫ᱾ ᱟᱫᱚ ᱥᱤᱲᱤ ᱫᱚ ᱵᱟᱹᱧ ᱞᱮᱠᱷᱟᱭᱮᱫᱟ, ᱦᱮᱸ ᱥᱮ, ᱟᱨ ᱵᱟᱠᱷᱟᱱ ᱮᱴᱟᱜ ᱠᱤᱪᱷᱩ, ᱳᱦ, ᱵᱟᱹᱧ ᱨᱚᱲ ᱫᱟᱲᱮᱭᱟᱜ ᱠᱟᱱᱟ ᱥᱤᱲᱤ ᱞᱮᱠᱷᱟ ᱞᱮᱠᱷᱟᱛᱮ᱾ ᱦᱳᱭ, ᱦᱩᱰᱤᱧ ᱦᱩᱰᱤᱧ ᱢᱟᱹᱭ ᱨᱩᱣᱟᱹᱲ ᱠᱟᱱᱟ᱾ ᱩᱯᱷ᱾ ᱱᱚᱰᱮ ᱢᱤᱫᱴᱟᱝ ᱢᱚᱱᱫᱤᱨ ᱢᱮᱱᱟᱜᱼᱟ, ᱚᱸᱰᱮ ᱜᱷᱚᱸᱜᱚᱨ ᱢᱚᱱᱫᱤᱨ᱾ ᱱᱚᱣᱟ ᱠᱚᱫᱚ ᱠᱚ ᱠᱩᱞᱩᱯ ᱠᱟᱜᱼᱟ ᱡᱷᱚᱛᱚ ᱜᱮ᱾ ᱚᱸᱰᱮ ᱦᱚᱸ ᱢᱮᱱᱟᱜᱼᱟ᱾ ᱟᱨ ᱦᱟᱸᱰᱮ ᱫᱚᱠᱚ ᱢᱟᱨ ᱵᱟᱨᱚ ᱵᱷᱟᱡᱟ ᱢᱚᱱᱫᱤᱨ, ᱴᱷᱤᱠ ᱟᱪᱷᱮ᱾ ᱟᱫᱚ ᱱᱚᱛᱮ ᱱᱚᱜᱼᱚᱭ ᱪᱟᱞᱟᱜ ᱦᱩᱭᱩᱜ ᱠᱟᱱᱟ᱾ ᱚᱱᱟ ᱠᱚᱨᱮ ᱯᱟᱹᱦᱤᱞ ᱫᱚ ᱡᱟᱦᱟᱸ ᱴᱟᱭᱤᱢ ᱦᱮᱡ ᱦᱩᱭ ᱞᱮᱱᱟ, ᱟᱫᱚ ᱱᱚᱣᱟ ᱴᱟᱭᱤᱢ ᱫᱚ ᱫᱚᱢᱮ ᱱᱚᱣᱟ ᱠᱚᱨᱮ ᱯᱩᱡᱟᱹ ᱯᱟᱥᱟ ᱠᱚ ᱫᱩᱲᱩᱵ ᱠᱚᱜ ᱛᱟᱦᱮᱸᱫ, ᱯᱚᱭᱥᱟ ᱞᱟᱜᱟᱜ ᱛᱟᱦᱮᱸᱫ, ᱢᱟᱱᱮ ᱡᱟᱦᱟᱸ ᱨᱮᱜᱮ ᱠᱟᱹᱴᱤᱡ ᱮᱢ ᱮᱢ ᱦᱚᱴᱚ ᱠᱟᱜᱼᱟ᱾ ᱩᱱᱠᱩ ᱦᱚᱲ ᱵᱟᱹᱱᱩᱜ ᱠᱚᱣᱟ, ᱢᱟᱱᱮ ᱡᱟᱦᱟᱸᱭ ᱠᱷᱟᱹᱛᱤᱨ ᱛᱮ ᱦᱚᱭ ᱠᱚ ᱞᱟᱹᱭᱟ ᱩᱱᱟᱹᱜ ᱴᱟᱠᱟ ᱴᱤᱠᱤᱴ ᱵᱟᱝ ᱠᱟᱱᱟ, ᱠᱤᱱᱛᱩ ᱩᱱᱟᱹᱜ ᱴᱟᱠᱟ ᱱᱚᱰᱮ ᱮᱢ ᱦᱚᱴᱚ ᱞᱟᱜᱟᱣ ᱢᱮᱭᱟ, ᱦᱮᱸ ᱥᱮ᱾ ᱦᱚᱸᱜᱼᱚᱭ ᱱᱚᱰᱮᱱᱟᱜ ᱫᱷᱤᱨᱤ ᱠᱚ ᱦᱚᱸᱜᱼᱚ ᱱᱚᱝᱠᱟ ᱧᱮᱞᱚᱜ ᱠᱟᱱᱟ᱾ ᱟᱨ ᱱᱩᱠᱤᱱ ᱫᱚ ᱵᱚᱸᱜᱟ ᱵᱩᱨᱩ ᱠᱟᱛᱮ ᱠᱤᱱ ᱨᱩᱣᱟᱹᱲ ᱦᱤᱡᱩᱜ ᱠᱟᱱᱟ᱾ ᱫᱮᱠᱷᱤ ᱚᱱᱛᱮ ᱪᱮᱛᱟᱱ ᱥᱮᱫ ᱫᱮᱡ ᱦᱮᱡ ᱞᱮᱱᱜᱮ᱾ ᱨᱩᱠᱤ, ᱨᱩᱠᱤ, ᱟᱢ ᱜᱷᱩᱢ ᱠᱟᱛᱮ᱾ ᱟᱫᱚ ᱱᱚᱜᱼᱚ ᱱᱚᱰᱮ ᱱᱚᱣᱟ ᱠᱚᱨᱮ ᱛᱟᱦᱮᱸ ᱞᱮᱱᱟ ᱱᱚᱛᱮ᱾ ᱟᱨ ᱱᱚᱣᱟ ᱠᱚ ᱡᱷᱚᱛᱚ ᱠᱚ ᱠᱩᱞᱩᱯ ᱟᱠᱟᱫᱼᱟ, ᱪᱮᱫ ᱠᱷᱟᱹᱛᱤᱨ ᱪᱚᱝ ᱵᱟᱹᱧ ᱵᱟᱲᱟᱭᱟ᱾ ᱦᱮᱸ, ᱚᱱᱟ ᱠᱚᱨᱮ ᱦᱚᱸ ᱤᱭᱟᱹ ᱜᱮᱭᱟ᱾ ᱟᱨ ᱱᱚᱣᱟ ᱫᱚ ᱞᱟᱛᱟᱨ ᱥᱮᱫ ᱠᱟᱱᱟ᱾ ᱱᱚᱣᱟ ᱠᱚᱫᱚ ᱱᱚᱜᱼᱚ ᱱᱚᱝᱠᱟ, ᱱᱚᱝᱠᱟ ᱛᱮᱦᱚᱸ ᱦᱟᱱᱠᱟ ᱛᱮᱦᱚᱸ ᱫᱚᱢᱮ ᱦᱚᱲ ᱠᱚ ᱫᱮᱡᱚᱜᱼᱟ᱾ ᱛᱚ ᱚᱱᱟ ᱴᱟᱭᱤᱢ ᱫᱚ ᱯᱨᱚᱪᱚᱱᱰ ᱦᱚᱲ ᱠᱚ ᱦᱤᱡᱩᱜ ᱜᱮᱭᱟ᱾ ᱱᱤᱛᱚᱜ ᱤᱧ ᱡᱟᱦᱟᱸ ᱴᱟᱭᱤᱢ ᱦᱮᱡ ᱠᱟᱱᱟ, ᱱᱚᱣᱟ ᱫᱚ ᱦᱚᱭᱛᱳ ᱥᱤᱡᱤᱱ ᱵᱟᱝ ᱠᱟᱱᱟ, ᱢᱟᱱᱮ ᱚᱱᱠᱟᱱ ᱴᱟᱭᱤᱢ ᱨᱤᱧ ᱦᱮᱡ ᱠᱟᱱᱟ᱾ ᱟᱨᱚ ᱱᱚᱜᱼᱚ ᱱᱚᱰᱮ ᱟᱫᱚ ᱟᱹᱰᱤ ᱤᱭᱟᱹᱧ ᱫᱮᱡᱚᱜ ᱠᱟᱹᱱᱟᱹᱧ, ᱢᱟᱱᱮ ᱱᱚᱛᱮ ᱠᱷᱚᱱᱤᱧ ᱦᱮᱡ ᱮᱱᱟ ᱚᱸᱰᱮ ᱱᱚᱝᱠᱟᱛᱮ, ᱟᱫᱚ ᱱᱚᱰᱮᱧ ᱫᱮᱡᱚᱜ ᱠᱟᱱᱟ ᱱᱚᱝᱠᱟ ᱠᱟᱛᱮ᱾ ᱵᱟᱵᱟᱨᱮ, ᱟᱹᱰᱤ ᱡᱟᱹᱥᱛᱤ ᱩᱥᱩᱞ ᱜᱮᱭᱟ᱾ ᱟᱨ ᱱᱤᱭᱟᱹ ᱵᱩᱨᱩ ᱨᱮ ᱫᱮᱡᱚᱜ ᱨᱮᱱᱟᱜ ᱚᱵᱷᱤᱜᱽᱜᱚᱛᱟ ᱱᱤᱭᱟᱹ ᱢᱮᱥᱟ ᱵᱟᱨ ᱫᱷᱟᱣ ᱦᱩᱭᱩᱜ ᱠᱟᱱ ᱛᱤᱧᱟᱹ᱾ ᱞᱟᱦᱟ ᱛᱮᱦᱚᱧ ᱫᱮᱡ ᱠᱟᱱᱟ᱾ ᱟᱨ ᱱᱚᱣᱟᱴᱟᱜ ᱠᱷᱳᱯ ᱨᱮ ᱠᱟᱹᱴᱤᱡ ᱫᱮᱡ ᱦᱩᱭ ᱞᱮᱱ ᱜᱮ, ᱱᱤᱱᱟᱹᱜ ᱴᱟ ᱡᱮᱦᱮᱛᱩ ᱫᱮᱡ ᱦᱩᱭ ᱠᱟᱱᱟ᱾ ᱱᱚᱸᱰᱮᱱᱟᱜ ᱚᱵᱚᱥᱛᱷᱟ ᱫᱚ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱧᱮᱞᱚᱜ ᱠᱟᱱᱟ᱾ ᱟᱨ ᱱᱚᱜᱼᱚ ᱱᱟ ᱥᱤᱲᱤ ᱛᱤᱧ ᱫᱮᱡᱚᱜ ᱠᱟᱱ ᱛᱟᱦᱮᱱᱟ, ᱱᱚᱜᱼᱚ ᱱᱚᱝᱠᱟ ᱛᱮ ᱱᱚᱜᱼᱚᱭ ᱡᱟᱦᱟᱸ ᱥᱤᱲᱤ ᱟᱬᱜᱚ ᱪᱟᱞᱟᱣ ᱠᱟᱱᱟ ᱦᱟᱸᱰᱮ ᱞᱟᱛᱟᱨ ᱦᱟᱹᱨᱤᱡ, ᱱᱚᱝᱠᱟᱛᱮ, ᱦᱮᱸ ᱥᱮ᱾ ᱟᱫᱚ ᱱᱚᱝᱠᱟ ᱛᱮᱜᱮᱧ ᱥᱚᱡᱷᱮ ᱨᱟᱠᱟᱵᱟ᱾ ᱵᱟᱝ ᱠᱚ ᱥᱟᱯᱷᱟ ᱟᱠᱟᱫ ᱩᱱᱟᱹᱜ᱾ ᱚᱱᱟ ᱴᱟᱭᱤᱢ, ᱯᱩᱡᱟᱹ ᱴᱟᱭᱤᱢ ᱫᱚ ᱟᱹᱰᱤ ᱡᱳᱨ ᱠᱚ ᱥᱟᱯᱷᱟ ᱥᱟᱹᱯᱷᱤ ᱠᱟᱜᱼᱟ᱾ ᱟᱨᱟᱜ ᱜᱮ ᱱᱚᱣᱟ ᱠᱚᱨᱮ ᱜᱚᱴᱟ ᱠᱚ ᱟᱨᱟᱜ ᱪᱟᱵᱟ ᱠᱟᱜᱼᱟ᱾ ᱟᱨ ᱱᱚᱸᱰᱮ ᱦᱚᱸ ᱢᱤᱫᱴᱟᱝ ᱜᱩᱦᱟ ᱢᱮᱱᱟᱜᱼᱟ, ᱚᱱᱚᱱᱛᱚ ᱜᱩᱦᱟ ᱱᱚᱣᱟ ᱫᱚᱠᱚ ᱞᱟᱹᱭᱫᱟ᱾ ᱟᱹᱰᱤ ᱵᱷᱤᱛᱨᱤ ᱦᱟᱹᱨᱤᱡ ᱢᱮᱱᱟᱜᱼᱟ᱾ ᱦᱮᱸ, ᱱᱩᱱᱟᱹᱜ ᱤᱭᱟᱹ ᱫᱷᱤᱨᱤ ᱪᱤᱠᱟᱹᱛᱮ ᱪᱚ ᱠᱚ ᱤᱭᱟᱹ ᱫᱟᱲᱮ ᱠᱟᱛᱮ ᱜᱮᱫ ᱟᱠᱟᱫᱟ ᱠᱚ ᱟᱨᱠᱤ᱾ ᱯᱟᱹᱦᱤᱞ ᱦᱚᱲᱟᱜ ᱚᱱᱠᱟᱱᱟᱜ ᱫᱷᱟᱨᱟᱞᱳ ᱚᱥᱛᱨᱚ ᱦᱚᱸ ᱵᱟᱝ ᱛᱟᱦᱮᱸ ᱞᱮᱱᱟ, ᱡᱤᱱᱤᱥ ᱦᱚᱸ ᱵᱟᱝ ᱛᱟᱦᱮᱸ ᱞᱮᱱᱟ, ᱠᱤᱱᱛᱩ ᱱᱚᱝᱠᱟᱱᱟᱜ ᱫᱷᱤᱨᱤ ᱠᱚᱠᱚ, ᱟᱪᱪᱷᱟ, ᱱᱚᱸᱰᱮ ᱫᱚ ᱚᱱᱟ ᱦᱳᱢ ᱡᱳᱜᱽᱜᱚ ᱠᱚ ᱦᱩᱭᱩᱜᱼᱟ ᱯᱩᱡᱟᱹ ᱥᱚᱢᱚᱭ ᱨᱮ᱾ ᱱᱤᱛᱚᱜ ᱫᱚ ᱱᱚᱝᱠᱟ ᱞᱮᱠᱟ ᱦᱚᱲ ᱵᱟᱹᱱᱩᱜ ᱠᱚᱣᱟ ᱛᱚ ᱛᱮᱦᱮᱧ ᱫᱚ᱾ ᱟᱨ ᱤᱧ ᱡᱟᱦᱟᱸ ᱵᱩᱨᱩ ᱨᱤᱧ ᱫᱮᱡ ᱞᱮᱱᱟ ᱮᱱᱟᱱ, ᱚᱱᱟ ᱫᱚ ᱚᱱᱟᱴᱟᱜ ᱵᱩᱨᱩ ᱛᱟᱦᱮᱸ ᱞᱮᱱᱟ, ᱴᱷᱤᱠ ᱟᱪᱷᱮ᱾ ᱱᱚᱸᱰᱮ ᱠᱷᱚᱱᱟᱜ ᱦᱟᱱᱟᱴᱟᱜ ᱵᱩᱨᱩ ᱪᱮᱫ ᱞᱮᱠᱟ ᱧᱮᱞᱚᱜ ᱠᱟᱱᱟ, ᱚᱱᱮ ᱚᱱᱠᱟ᱾ ᱟᱨ ᱡᱩᱢ ᱥᱤᱥᱴᱮᱢ ᱤᱧ ᱵᱚᱱᱫᱚ ᱟᱠᱟᱫ ᱛᱤᱧᱟᱹ, ᱚᱱᱟ ᱡᱩᱢ ᱵᱟᱝ ᱜᱟᱱᱚᱜ ᱠᱟᱱᱟ᱾ ᱟᱨ ᱱᱚᱛᱮ ᱢᱟᱱᱮ ᱡᱩᱢ ᱥᱤᱥᱴᱮᱢ ᱪᱟᱹᱞᱩ ᱫᱚᱦᱚ ᱞᱮᱠᱷᱟᱱ ᱫᱚᱢᱮ ᱞᱟᱲᱟᱜᱼᱟ᱾ ᱱᱚᱜᱼᱚᱭ ᱛᱟᱲᱟᱢ ᱟᱹᱜᱩ ᱠᱮᱫᱟ ᱥᱮ, ᱟᱫᱚ ᱫᱚᱢᱮ ᱞᱟᱲᱟᱜᱼᱟ ᱟᱨᱠᱤ, ᱛᱷᱟᱨ ᱛᱷᱟᱨᱟᱣ, ᱚᱱᱟ ᱫᱚᱠᱚ ᱞᱟᱹᱭᱟ᱾ ᱟᱫᱚ ᱤᱧ ᱱᱤᱛᱚᱜ ᱫᱚ ᱱᱚᱣᱟᱧ ᱫᱮᱡᱚᱜ ᱠᱟᱹᱱᱟᱹᱧ ᱱᱚᱸᱰᱮ᱾ ᱟᱨ ᱱᱚᱜᱼᱚᱭ ᱡᱟᱦᱟᱸ ᱫᱚ ᱦᱩᱭᱩᱜ ᱠᱟᱱᱟ ᱢᱤᱫᱴᱟᱝ ᱵᱤᱢᱟᱱ ᱦᱤᱡᱩᱜ ᱠᱟᱱᱟ, ᱦᱟᱱᱮ ᱯᱮ ᱧᱮᱧᱟᱢ ᱮᱫᱟ ᱪᱮᱛᱟᱱ ᱛᱮ, ᱚᱱᱮ ᱛᱚᱨᱟᱱ ᱦᱟᱱᱮ, ᱦᱮᱸ, ᱚᱱᱮ ᱚᱸᱰᱮ, ᱚᱱᱟ ᱫᱚ ᱦᱩᱭᱩᱜ ᱠᱟᱱᱟ ᱵᱷᱩᱵᱽᱱᱮᱥᱚᱨ ᱮᱭᱟᱨᱯᱳᱨᱴ ᱨᱮ ᱟᱬᱜᱚᱱᱟ ᱟᱨᱠᱤ᱾ ᱟᱨ ᱱᱚᱜᱼᱚ ᱱᱚᱸᱰᱮ ᱦᱮᱡ ᱠᱷᱟᱱ, ᱱᱚᱸᱰᱮ ᱠᱷᱚᱱᱟᱜ ᱚᱱᱮ ᱚᱸᱰᱮ ᱦᱩᱭᱩᱜ ᱠᱟᱱᱟ ᱮᱭᱟᱨᱯᱳᱨᱴ ᱫᱚ, ᱚᱱᱮ ᱚᱸᱰᱮ, ᱴᱷᱤᱠ ᱟᱪᱷᱮ᱾ ᱚᱱᱮ ᱚᱸᱰᱮ ᱪᱟᱞᱟᱣᱱᱟ, ᱦᱟᱯᱮ ᱵᱩᱨᱩ ᱛᱮ ᱚᱸᱰᱮ ᱫᱟᱱᱟᱝ ᱱᱟ᱾ ᱦᱮᱸ, ᱦᱟᱱᱮ ᱦᱟᱸᱰᱮ ᱯᱮ ᱧᱮᱞᱟ ᱦᱟᱸᱜ ᱠᱷᱟᱱ ᱟᱬᱜᱚᱱ ᱠᱟᱱᱟ ᱚᱱᱮ ᱚᱸᱰᱮ᱾ ᱟᱥᱚᱞᱮ ᱡᱩᱢ ᱥᱤᱥᱴᱮᱢ ᱵᱚᱱᱫᱚ ᱢᱮᱱᱟᱜ ᱛᱤᱧᱟᱹ ᱛᱚ, ᱵᱟᱹᱧ ᱫᱮᱠᱷᱟᱣ ᱫᱟᱲᱮᱭᱟᱜ ᱯᱮᱭᱟ ᱡᱮ ᱟᱬᱜᱚᱱ ᱠᱟᱱᱟ ᱢᱮᱱᱛᱮ᱾ ᱟᱪᱪᱷᱟ, ᱡᱟᱦᱟᱸ ᱫᱟᱹᱲ ᱤᱫᱤᱭᱟ ᱦᱟᱸᱜ ᱠᱷᱟᱱ ᱤᱱᱟᱹ ᱫᱚᱯᱮ ᱧᱮᱧᱟᱢᱟ᱾ ᱦᱮᱸ, ᱦᱟᱱᱮ ᱦᱟᱸᱰᱮ, ᱦᱟᱱᱮ ᱛᱚᱨᱟ, ᱦᱟᱱᱮ ᱦᱟᱸᱰᱮ, ᱦᱟᱱᱮ ᱦᱟᱸᱰᱮ ᱠᱷᱚᱱᱟᱜ ᱤᱭᱟᱹ ᱟᱬᱜᱚᱜ ᱠᱟᱱᱟ᱾ ᱦᱟᱱᱮ ᱛᱚᱨᱟ ᱧᱮᱞ ᱯᱮ᱾ ᱚᱱᱟ ᱫᱚ ᱦᱩᱭᱱᱟ᱾ ᱟᱫᱚ ᱱᱚᱣᱟ ᱫᱷᱟᱨᱮ ᱱᱚᱜᱼᱚᱭ ᱤᱧ ᱫᱚ ᱦᱟᱱᱮ ᱦᱟᱸᱰᱮ ᱪᱚᱠ ᱨᱮ ᱟᱬᱜᱚ ᱠᱟᱛᱮ ᱤᱧ ᱛᱟᱲᱟᱢ ᱟᱹᱜᱩ ᱞᱮᱫᱟ᱾ ᱚᱱᱮ ᱚᱸᱰᱮ, ᱚᱱᱮ ᱡᱮ ᱯᱷᱞᱟᱭᱳᱵᱷᱟᱨ ᱢᱮᱱᱟᱜ, ᱚᱸᱰᱮ, ᱚᱱᱮ ᱚᱸᱰᱮ᱾ ᱟᱨ ᱱᱚᱣᱟ ᱫᱚ ᱦᱩᱭᱩᱜ ᱠᱟᱱᱟ ᱢᱚᱱᱫᱤᱨ᱾ ᱳ ᱢᱟᱭ ᱜᱚᱰ᱾ ᱟᱨ ᱱᱚᱝᱠᱟᱛᱮ, ᱱᱚᱝᱠᱟᱛᱮ ᱱᱚᱛᱮ ᱨᱟᱥᱛᱟᱧ ᱧᱮᱞᱮᱜᱼᱟ᱾ ᱡᱚᱛᱚ ᱦᱚᱲ ᱱᱚᱣᱟ ᱫᱷᱟᱨᱮ ᱛᱮᱠᱚ ᱦᱤᱡᱩᱜ ᱠᱟᱱᱟ, ᱢᱟᱱᱮ ᱦᱚᱭᱛᱳ ᱱᱚᱝᱠᱟ ᱛᱮᱜᱮ ᱨᱟᱥᱛᱟ ᱢᱮᱱᱟᱜᱼᱟ᱾ ᱤᱧ ᱫᱚ ᱵᱟᱝ ᱫᱚ ᱦᱟᱱᱟ ᱫᱷᱟᱨᱮ ᱦᱟᱱᱠᱟ ᱛᱤᱧ ᱫᱮᱡ ᱞᱮᱱᱟ, ᱚᱱᱟᱛᱮ ᱵᱟᱹᱧ ᱞᱟᱹᱭ ᱫᱟᱲᱮᱭᱟᱜ ᱠᱟᱱᱟ᱾ ᱟᱨ ᱱᱚᱜᱼᱚᱭ ᱛᱟᱲᱟᱢ ᱠᱟᱹᱫᱟᱹᱧ ᱱᱚᱝᱠᱟᱛᱮ᱾ ᱟᱨ ᱱᱚᱛᱮᱧ ᱫᱮᱡᱚᱜ ᱠᱟᱱᱟ᱾ ᱱᱚᱣᱟ ᱦᱩᱭᱩᱜ ᱠᱟᱱᱟ, ᱟᱨ ᱱᱩᱠᱩ ᱛᱤᱱᱟᱹᱜ ᱠᱚᱥᱴᱚ ᱛᱮᱠᱚ ᱟᱬᱜᱚᱱ ᱠᱟᱱᱟ᱾ ᱵᱩᱨᱩ ᱨᱟᱠᱟᱵ ᱟᱬᱜᱚ ᱟᱹᱰᱤ ᱠᱚᱥᱴᱚ ᱢᱮᱱᱟᱜᱼᱟ᱾ ᱱᱚᱛᱮ ᱱᱩᱠᱩ ᱠᱚ ᱟᱬᱜᱚ ᱪᱟᱞᱟᱣᱱᱟ᱾ ᱟᱨ ᱤᱧ ᱢᱤᱱᱟᱹᱧᱟ ᱱᱚᱰᱮ᱾ ᱱᱚᱜᱼᱚ ᱱᱟ ᱦᱩᱭᱩᱜ ᱠᱟᱱᱟ ᱢᱚᱱᱫᱤᱨ᱾ ᱟᱨ ᱱᱚᱰᱮ ᱡᱚᱛᱚ ᱦᱚᱲ ᱡᱩᱛᱟᱹ ᱠᱚ ᱠᱷᱩᱞᱟᱹᱣᱮᱜᱼᱟ᱾ ᱪᱮᱫ ᱠᱚ ᱞᱟᱹᱭ ᱦᱚᱪᱚᱭᱮᱫᱟ ᱱᱚᱰᱮ? ᱡᱩᱛᱟᱹ ᱠᱚ ᱠᱷᱩᱞᱟᱹᱣ ᱠᱟᱛᱮ ᱵᱚᱞᱚᱱ ᱦᱩᱭᱩᱜᱼᱟ᱾ ᱚᱱᱛᱮ ᱠᱷᱚᱱ ᱦᱚᱲ ᱠᱚ ᱦᱤᱡᱩᱜ ᱠᱟᱱᱟ ᱟᱨ ᱤᱧ ᱢᱟ ᱢᱤᱱᱟᱹᱧᱟ ᱱᱚᱣᱟ ᱫᱷᱟᱨᱮ᱾ ᱡᱩᱛᱟᱹᱧ ᱛᱩᱫ ᱮᱫ ᱛᱤᱧᱟᱹ᱾ ᱟᱨ ᱚᱱᱛᱮ ᱦᱩᱭᱩᱜ ᱠᱟᱱᱟ ᱢᱚᱱᱫᱤᱨ ᱚᱱᱟ ᱥᱟᱭᱤᱰ ᱨᱮ᱾ ᱟᱨ ᱱᱚᱜᱼᱚᱭ ᱤᱧ ᱫᱮᱡᱚᱜ ᱠᱟᱹᱱᱟᱹᱧ ᱱᱚᱛᱮ ᱢᱚᱱᱫᱤᱨ᱾ হ্যাঁ, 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 উপরে তো, মন্দিরটা তো উপরেই। আসুন। ᱟᱨ ᱱᱚᱛᱮ ᱨᱮ ᱢᱤᱫᱴᱟᱝ ᱢᱚᱱᱫᱤᱨ ᱢᱮᱱᱟᱜᱼᱟ, ᱱᱚᱣᱟ ᱫᱷᱟᱨᱮ ᱱᱩᱠᱩ ᱠᱚ ᱚᱯᱮᱠᱠᱷᱟᱭᱮᱫᱼᱟ ᱱᱚᱣᱟ ᱠᱚᱨᱮ᱾ ᱟᱨ ᱱᱚᱣᱟ ᱦᱩᱭᱩᱜ ᱠᱟᱱᱟ ᱢᱚᱱᱫᱤᱨ᱾ ᱦᱟᱱᱮ ᱢᱤᱫᱴᱟᱝ ᱤᱭᱟᱹ ᱮᱨᱳᱯᱞᱮᱱ ᱦᱤᱡᱩᱜ ᱠᱟᱱᱟ, ᱟᱬᱜᱚᱜ ᱠᱟᱱᱟ ᱟᱨ ᱢᱤᱫᱴᱟᱝ᱾